ᱟᱪᱪᱷᱟ, ᱱᱚᱜᱼᱚ ᱱᱚᱣᱟ ᱠᱟᱹᱴᱤᱡ ᱵᱩᱴᱟᱹ ᱥᱟᱺᱦᱤᱡ ᱞᱟᱹᱭ ᱛᱟᱵᱚᱱ ᱯᱮ, ᱚᱞᱪᱤᱠᱤ ᱛᱮ ᱪᱮᱫᱟᱜ ᱵᱚᱱ ᱚᱞᱚᱜ ᱯᱟᱲᱦᱟᱣᱟ? ᱚᱞᱪᱤᱠᱤ ᱛᱮ ᱪᱮᱫᱟᱜ ᱵᱚᱱ ᱚᱞᱚᱜ ᱯᱟᱲᱦᱟᱣᱟ? ᱯᱨᱚᱛᱮᱠᱴᱤ ᱡᱟᱹᱛᱤᱭᱟᱜ ᱱᱤᱡᱚᱥᱥᱚ ᱢᱤᱫᱴᱟᱝ ᱵᱷᱟᱥᱟ ᱢᱮᱱᱟᱜᱼᱟ, ᱱᱤᱡᱚᱥᱥᱚ ᱢᱤᱫᱴᱟᱝ ᱞᱤᱯᱤ ᱢᱮᱱᱟᱜᱼᱟ᱾ ᱚᱠᱚᱭ ᱡᱟᱹᱛᱤ ᱱᱤᱡᱮᱨ ᱵᱷᱟᱥᱟ, ᱱᱤᱡᱮᱨ ᱞᱤᱯᱤ, ᱱᱤᱡᱮᱨ ᱥᱚᱝᱥᱠᱨᱤᱛᱤ ᱠᱚ ᱵᱚᱡᱟᱭ ᱫᱚᱦᱚ ᱠᱟᱜᱼᱟ ᱮᱵᱚᱝ ᱚᱱᱟ ᱠᱚ ᱪᱚᱨᱪᱟ ᱤᱫᱤ ᱠᱟᱜᱼᱟ, ᱩᱱᱠᱩ ᱫᱚ ᱯᱷᱤᱭᱩᱪᱟᱨ, ᱢᱟᱱᱮ ᱟᱹᱰᱤ ᱜᱚᱴᱟᱝ ᱵᱷᱟᱥᱟ, ᱟᱹᱰᱤ ᱜᱚᱴᱟᱝ ᱥᱚᱝᱥᱠᱨᱤᱛᱤ ᱢᱤᱫᱴᱟᱝ ᱞᱟᱹᱲᱦᱟᱹᱭ ᱡᱮᱢᱚᱱ ᱦᱩᱭᱩᱜᱼᱟ, ᱠᱤᱝᱵᱟ ᱢᱤᱫᱴᱟᱝ ᱥᱚᱝᱥᱠᱨᱤᱛᱤ ᱟᱨ ᱢᱤᱫᱴᱟᱝ ᱥᱚᱝᱥᱠᱨᱤᱛᱤ ᱜᱨᱟᱥ ᱟᱭ, ᱵᱩᱡᱷᱟᱹᱣ ᱠᱮᱫᱟᱢ, ᱟᱫᱚᱜᱼᱟ᱾ ᱛᱚ ᱟᱵᱚᱣᱟᱜ ᱞᱤᱯᱤ, ᱟᱵᱚᱣᱟᱜ ᱵᱷᱟᱥᱟ, ᱟᱵᱚᱣᱟᱜ ᱥᱚᱝᱥᱠᱨᱤᱛᱤ ᱡᱚᱠᱷᱚᱱ ᱵᱚᱱ ᱚᱞᱚᱜ ᱯᱟᱲᱦᱟᱜ, ᱚᱱᱟ ᱨᱮᱱᱟᱜ ᱢᱤᱫᱴᱟᱝ ᱥᱟᱦᱤᱛᱛᱚ ᱥᱚᱢᱨᱤᱫᱽᱫᱷᱚ, ᱚᱱᱟ ᱥᱟᱶᱛᱮ ᱚᱱᱟ ᱥᱟᱦᱤᱛᱛᱚ ᱯᱟᱥᱱᱟᱜᱼᱟ ᱢᱟᱹᱱᱢᱤ ᱴᱷᱮᱱ᱾ ᱴᱷᱤᱠ᱾ ᱮᱵᱚᱝ ᱚᱱᱟ ᱥᱟᱦᱤᱛᱛᱚ ᱫᱤᱥᱚᱢ ᱦᱚᱲ ᱫᱚ ᱵᱟᱝᱟ, ᱢᱟᱱᱮ ᱯᱩᱨᱟᱹ ᱟᱵᱚ, ᱯᱩᱨᱟᱹ ᱣᱟᱨᱞᱰ ᱨᱮ ᱪᱷᱚᱲᱤᱭᱟᱹᱜᱼᱟ᱾ ᱚᱱᱟ ᱥᱟᱶᱛᱮ ᱥᱟᱶᱛᱮ ᱟᱵᱚᱨᱮᱱ ᱨᱤᱯᱨᱮᱡᱮᱱᱴᱮᱴᱤᱵᱷ ᱡᱟᱦᱟᱸᱭ ᱠᱚ ᱛᱟᱦᱮᱱᱟ, ᱟᱵᱚᱣᱟᱜ ᱠᱟᱛᱷᱟ ᱠᱚ ᱞᱟᱹᱭ ᱥᱚᱫᱚᱨᱟ, ᱟᱵᱚᱣᱟᱜ ᱚᱠᱟ ᱵᱤᱵᱷᱤᱱᱱᱚ ᱞᱟᱹᱭᱟ ᱠᱚ, ᱚᱱᱟ ᱞᱳᱠᱚ ᱜᱟᱱ, ᱞᱳᱠᱚ ᱠᱟᱛᱷᱟ, ᱞᱳᱠᱚ ᱥᱚᱝᱥᱠᱨᱤᱛᱤ, ᱡᱟᱦᱟᱸ ᱠᱤᱪᱷᱩ ᱢᱮᱱᱟᱜᱼᱟ ᱟᱵᱚᱣᱟᱜ, ᱢᱟᱱᱮ ᱠᱤᱥᱟᱹᱬ ᱢᱤᱫᱴᱟᱝ ᱥᱚᱝᱥᱠᱨᱤᱛᱤ, ᱚᱱᱟ ᱥᱟᱢᱟᱝ ᱨᱮ ᱥᱮᱴᱮᱨᱚᱜᱼᱟ᱾ ᱟᱨ ᱚᱱᱟ ᱫᱚ ᱢᱤᱫᱴᱟᱝ ᱢᱟᱫᱽᱫᱷᱚᱢ ᱦᱩᱭᱩᱜ ᱠᱟᱱᱟ ᱪᱤᱠᱤ ᱢᱟᱫᱽᱫᱷᱚᱢ ᱛᱮ, ᱟᱵᱚᱣᱟᱜ ᱚᱞᱪᱤᱠᱤ ᱢᱟᱫᱽᱫᱷᱚᱢ ᱛᱮ ᱵᱚᱱ ᱥᱚᱫᱚᱨ ᱫᱟᱲᱮᱭᱟᱜᱼᱟ᱾ ᱚᱱᱟ ᱠᱷᱟᱹᱛᱤᱨ ᱠᱷᱩᱵᱤ ᱡᱚᱨᱩᱨᱤ ᱠᱟᱱᱟ᱾ ᱮᱵᱚᱝ ᱛᱮᱦᱮᱧ ᱡᱮ ᱠᱷᱩᱵ ᱢᱤᱫᱴᱟᱝ ᱵᱤᱛᱚᱨᱠᱚ ᱵᱤᱥᱚᱭ ᱦᱩᱭᱩᱜ ᱠᱟᱱ ᱛᱟᱦᱮᱸᱫ ᱡᱮ ᱢᱤᱫᱴᱟᱝ ᱥᱚᱢᱚᱭ ᱠᱚ ᱞᱟᱹᱭᱮᱫ ᱛᱟᱦᱮᱸᱫ ᱪᱤᱠᱤ ᱯᱟᱲᱦᱟᱣ ᱠᱟᱛᱮ ᱪᱮᱫ ᱦᱩᱭᱩᱜᱼᱟ? ᱢᱤᱫᱴᱟᱝ ᱤᱭᱟᱹᱧ ᱯᱳᱥᱴᱤᱝ ᱯᱟᱲᱦᱟᱣᱮᱫ ᱛᱟᱦᱮᱸᱫ ᱡᱮ ᱥᱟᱹᱨᱤᱜᱮ ᱡᱮ ᱪᱤᱠᱤ ᱯᱟᱲᱦᱟᱣ ᱠᱟᱛᱮ ᱩᱱᱤ ᱢᱤᱫᱴᱟᱝ ᱥᱤᱠᱠᱷᱚᱠᱚᱛᱟᱭ ᱚᱨᱡᱚᱱ ᱫᱟᱲᱮᱭᱟᱜᱼᱟ ᱮᱵᱚᱝ ᱢᱤᱫᱴᱟᱝ ᱤᱭᱩᱱᱤᱵᱷᱟᱨᱥᱤᱴᱤ ᱨᱮ ᱛᱮᱦᱮᱧ ᱡᱮ ᱚᱠᱟ ᱯᱨᱚᱯᱷᱮᱥᱚᱨᱟᱜ ᱤᱭᱟᱹ ᱩᱰᱩᱠ ᱠᱟᱱᱟ, ᱡᱟᱦᱟᱸᱭ ᱠᱚᱠᱚ ᱵᱚᱞᱚᱱ ᱠᱟᱱᱟ ᱩᱱᱠᱩ ᱴᱷᱮᱱ ᱦᱚᱸ, ᱢᱟᱱᱮ ᱡᱟᱦᱟᱸᱭ ᱠᱚ ᱞᱟᱹᱲᱦᱟᱹᱭ ᱠᱟᱛᱮ ᱠᱚ ᱯᱟᱲᱦᱟᱣ ᱠᱟᱱᱟ ᱩᱱᱠᱩ ᱴᱷᱮᱱ ᱦᱚᱸ ᱢᱤᱫᱴᱟᱝ ᱜᱚᱨᱚᱵᱽ ᱨᱮᱱᱟᱜ ᱠᱟᱛᱷᱟ ᱡᱮ ᱤᱧᱤᱧ ᱦᱮᱡ ᱫᱟᱲᱮᱭᱟᱜ ᱠᱟᱱᱟ ᱱᱚᱰᱮ, ᱥᱮ ᱢᱤᱫᱴᱟᱝ ᱵᱤᱥᱥᱚᱵᱤᱫᱽᱫᱟᱞᱚᱭ ᱡᱟᱭᱜᱟ ᱨᱮ ᱦᱮᱡ ᱠᱟᱛᱮ ᱤᱧ ᱜᱤᱫᱽᱨᱟᱹᱧ ᱯᱟᱲᱦᱟᱣᱮᱫ ᱠᱚᱣᱟ, ᱚᱱᱟ ᱦᱚᱸ ᱚᱞ ᱪᱤᱠᱤ ᱛᱮ᱾ ᱱᱚᱣᱟ ᱦᱚᱸ ᱠᱷᱩᱵ ᱜᱚᱨᱚᱵᱽ ᱨᱮᱱᱟᱜ ᱠᱟᱛᱷᱟ ᱠᱟᱱᱟ ᱛᱮᱦᱮᱧ ᱫᱚ ᱟᱨᱠᱤ᱾ ᱟᱹᱰᱤ ᱟᱹᱰᱤ ᱥᱟᱨᱦᱟᱣ᱾ ᱟᱪᱪᱷᱟ ᱜᱚᱢᱠᱮ, ᱱᱚᱣᱟ ᱫᱚ ᱢᱟᱱᱮ ᱮᱠᱪᱩᱭᱮᱞᱤ ᱡᱚᱠᱷᱚᱱ ᱵᱷᱟᱨᱚᱛ ᱥᱟᱫᱷᱤᱱ ᱞᱟᱦᱟ ᱦᱚᱸ ᱠᱤᱱᱛᱩ ᱱᱚᱣᱟ ᱥᱟᱱᱛᱟᱲᱤ ᱥᱟᱵᱡᱮᱠᱴ ᱫᱚ ᱠᱤᱱᱛᱩ ᱯᱟᱲᱦᱟᱣ ᱪᱟᱹᱞᱩ ᱞᱮᱱᱟ᱾ ᱚᱠᱚᱭ ᱠᱚ ᱟᱨᱟᱢᱵᱷ ᱞᱮᱫᱟ ᱱᱚᱣᱟ ᱫᱚ? ᱡᱚᱠᱷᱚᱱ ᱢᱤᱥᱚᱱᱟᱨᱤ ᱠᱚ ᱦᱮᱡ ᱞᱮᱱᱟ, ᱩᱱᱠᱩ ᱡᱚᱠᱷᱚᱱ ᱢᱤᱥᱚᱱᱟᱨᱤ ᱠᱚ ᱦᱮᱡ ᱠᱟᱛᱮ ᱢᱤᱥᱚᱱ ᱠᱚ ᱛᱷᱟᱯᱚᱱ ᱠᱮᱫᱟ, ᱫᱤᱭᱮ ᱩᱱᱠᱩ ᱠᱚ ᱧᱮᱞ ᱮᱫᱟ ᱡᱮ ᱥᱟᱱᱛᱟᱲ ᱠᱚᱴᱷᱮᱱ ᱩᱱᱠᱩᱣᱟᱜ ᱞᱳᱠᱚ ᱠᱚᱛᱷᱟ, ᱞᱳᱠᱚ ᱜᱟᱱ, ᱢᱟᱱᱮ ᱩᱱᱠᱩ ᱴᱷᱮᱱ ᱢᱤᱫᱴᱮᱱ ᱢᱩᱞᱞᱚᱵᱟᱱ ᱢᱤᱫᱴᱮᱱ ᱥᱚᱢᱯᱚᱛᱛᱤ ᱢᱮᱱᱟᱜᱼᱟ, ᱠᱤᱱᱛᱩ ᱪᱚᱨᱪᱟ ᱚᱵᱷᱟᱵ, ᱪᱚᱨᱪᱟ ᱚᱵᱷᱟᱵ ᱫᱚ ᱵᱟᱝ, ᱢᱟᱱᱮ ᱩᱱᱠᱩᱣᱟᱜ ᱢᱟᱱᱮ ᱚᱞᱚᱜ ᱯᱟᱲᱦᱟᱜ ᱵᱟᱝ ᱠᱷᱟᱹᱛᱤᱨ ᱛᱟᱭᱚᱢ ᱨᱮ ᱢᱮᱱᱟᱜᱼᱟ᱾ ᱩᱱ ᱢᱤᱥᱚᱱᱟᱨᱤ ᱠᱚ ᱢᱤᱥᱚᱱ ᱠᱚ ᱛᱳᱭᱨᱤ ᱠᱮᱫᱟ᱾ ᱯᱳᱭᱞᱳ ᱢᱤᱥᱚᱱ ᱛᱳᱭᱨᱤ ᱞᱮᱱᱟ ᱡᱚᱞᱮᱥᱥᱚᱨ ᱢᱤᱥᱚᱱ ᱩᱲᱤᱥᱥᱟ ᱨᱮ, ᱟᱢᱮᱨᱤᱠᱟᱱ ᱢᱚᱱᱮ ᱥᱳᱥᱟᱭᱴᱤ, ᱢᱤᱥᱚᱱ ᱥᱳᱥᱟᱭᱴᱤ ᱱᱚᱝᱠᱟᱱ᱾ ᱟᱪᱪᱷᱟ, ᱟᱪᱪᱷᱟ᱾ ᱠᱟᱱᱟ᱾ ᱚᱸᱰᱮ ᱠᱷᱚᱱᱟᱜ ᱡᱚᱠᱷᱚᱱ ᱠᱚ ᱧᱮᱞ ᱠᱮᱫᱟ, ᱚᱸᱰᱮ ᱠᱷᱚᱱ ᱜᱮ ᱯᱳᱭᱞᱳ ᱩᱱᱠᱩ ᱠᱚ ᱟᱵᱚᱣᱟᱜ ᱥᱟᱱᱛᱟᱲ ᱠᱚᱣᱟᱜ ᱡᱟᱦᱟᱱᱟᱜ ᱤᱭᱟᱹ ᱦᱚᱲ ᱠᱚᱛᱷᱟ, ᱠᱟᱛᱷᱟ ᱠᱚ, ᱚᱱᱟ ᱠᱚ ᱛᱩᱢᱟᱹᱞ ᱠᱟᱛᱮ ᱩᱱᱠᱩ ᱠᱚ ᱯᱩᱛᱷᱤ ᱞᱮᱠᱟ ᱠᱚ ᱟᱨᱟᱢᱵᱷᱚ ᱠᱮᱫᱟ᱾ ᱛᱟᱨᱯᱚᱨᱮ ᱩᱱᱠᱩ ᱜᱮ ᱠᱤᱱᱛᱩ ᱯᱳᱭᱞᱳ ᱡᱮ ᱥᱟᱱᱛᱟᱲ ᱠᱚ ᱚᱞᱚᱜ ᱯᱟᱲᱦᱟᱜ ᱠᱚ ᱪᱟᱹᱞᱩ ᱞᱮᱫᱟ᱾ ᱚᱞᱚᱜ ᱯᱟᱲᱦᱟᱣ ᱵᱳᱭ ᱠᱚ ᱵᱮᱱᱟᱣ ᱠᱟᱫᱟ, ᱥᱠᱩᱞ ᱠᱚ ᱵᱮᱱᱟᱣ ᱠᱚ ᱛᱟᱦᱮᱸᱫ᱾ ᱵᱷᱤᱢᱯᱩᱨ ᱢᱤᱥᱚᱱ ᱡᱟᱦᱟᱸ ᱟᱵᱚ ᱫᱚᱵᱚᱱ ᱟᱸᱡᱚᱢ ᱠᱟᱜ ᱜᱮᱭᱟ, ᱚᱸᱰᱮ ᱦᱚᱸ ᱯᱟᱲᱦᱟᱜ ᱛᱟᱦᱮᱸᱫ ᱠᱚ, ᱥᱟᱱᱛᱟᱲᱤ ᱛᱮᱠᱚ ᱯᱟᱲᱦᱟᱜ ᱛᱟᱦᱮᱸᱫ᱾ ᱫᱤᱭᱮ ᱵᱟᱴ ᱡᱚᱠᱷᱚᱱ ᱵᱷᱟᱨᱚᱛ ᱥᱟᱫᱷᱤᱱ ᱮᱱᱟ, ᱚᱱᱟ ᱯᱚᱨ ᱠᱤᱱᱛᱩ ᱱᱚᱣᱟ ᱥᱟᱱᱛᱟᱲᱤ ᱥᱟᱵᱡᱮᱠᱴ ᱫᱚ ᱠᱤᱱᱛᱩ ᱦᱟᱹᱯᱤᱫ ᱮᱱᱟ᱾ ᱯᱚᱨᱚᱵᱚᱨᱛᱤ ᱠᱟᱞ ᱨᱮ ᱡᱚᱠᱷᱚᱱ 2003 ᱥᱟᱞ ᱨᱮ ᱟᱵᱚ ᱡᱚᱠᱷᱚᱱ ᱵᱷᱟᱥᱟ ᱵᱚᱱ ᱤᱭᱟᱹᱭᱮᱱᱟ, ᱢᱤᱫᱴᱮᱱ ᱥᱚᱝᱵᱤᱫᱷᱟᱱ ᱨᱮ ᱥᱤᱠᱨᱤᱛᱤ ᱧᱟᱢ ᱮᱱᱟ, ᱛᱟᱨᱯᱚᱨᱮ ᱠᱤᱱᱛᱩ ᱟᱵᱟᱨ ᱢᱟᱱᱮ ᱪᱚᱨᱪᱟ ᱟᱨᱟᱢᱵᱷᱚ ᱟᱠᱟᱱᱟ᱾ ᱤᱱᱠᱟᱹ ᱤᱱᱠᱟᱹᱛᱮ ᱱᱚᱣᱟ ᱵᱷᱟᱥᱟ ᱪᱚᱨᱪᱟ ᱡᱟᱦᱟᱸ ᱡᱟᱛᱮ ᱟᱞᱚ, ᱵᱷᱟᱥᱟ ᱪᱚᱨᱪᱟ ᱢᱟᱱᱮ ᱱᱚᱣᱟ ᱫᱚ ᱵᱷᱟᱥᱟ ᱡᱩᱫᱤ ᱵᱟᱝ ᱪᱚᱨᱪᱟᱜᱼᱟ, ᱠᱤᱱᱛᱩ ᱦᱟᱹᱯᱤᱫᱚᱜᱼᱟ, ᱟᱫᱚᱜᱼᱟ᱾ ᱚᱱᱟ ᱠᱷᱚᱱ ᱵᱟᱧᱪᱟᱣ ᱫᱚᱦᱚ ᱦᱚᱸ ᱱᱚᱣᱟ ᱫᱚ ᱟᱵᱚᱣᱟᱜ ᱢᱤᱫᱴᱮᱱ ᱠᱩᱨᱩᱢᱩᱴᱩ ᱟᱨᱠᱤ᱾ ᱤᱧᱟᱹᱜ ᱩᱯᱨᱩᱢ ᱫᱚ, ᱧᱩᱛᱩᱢ ᱛᱤᱧ ᱥᱟᱜᱮᱱ ᱢᱟᱱᱰᱤ᱾ ᱱᱚᱰᱮ ᱜᱮ ᱯᱷᱳᱠᱞᱳᱨ ᱰᱤᱯᱟᱨᱴᱢᱮᱱᱴ ᱨᱮ PhDᱧ ᱠᱚᱨᱟᱣ ᱮᱫᱟ᱾ ᱟᱪᱪᱷᱟ᱾ ᱟᱨ ᱤᱧᱟᱹᱜ ᱫᱚ ᱯᱷᱨᱮᱰᱨᱤᱠ ᱢᱟᱱᱰᱤ, ᱱᱚᱰᱮ ᱵᱟᱝᱞᱟ ᱵᱤᱵᱷᱟᱜᱽ, ᱤᱧ ᱦᱚᱸ ᱱᱚᱰᱮ PhDᱧ ᱠᱚᱨᱟᱣᱮᱫᱼᱟ᱾ ᱟᱪᱪᱷᱟ᱾ ᱤᱧᱟᱹᱜ ᱧᱩᱛᱩᱢ ᱫᱚ ᱡᱳᱥᱱᱟ ᱦᱟᱸᱥᱫᱟ, ᱵᱟᱝᱞᱟ ᱰᱤᱯᱟᱨᱴᱢᱮᱱᱴ, MPhil complete ᱠᱟᱱᱟ, ᱱᱤᱛ ᱫᱚ PhD ᱠᱷᱟᱹᱛᱤᱨ ᱜᱮ ᱯᱨᱤᱯᱟᱨᱮᱥᱚᱱ ᱤᱧ ᱦᱟᱛᱟᱣᱮᱫᱼᱟ᱾ ᱤᱧᱟᱹᱜ ᱧᱩᱛᱩᱢ ᱫᱚ ᱡᱚᱢᱟᱫᱟᱨ ᱦᱟᱸᱥᱫᱟ, ᱯᱷᱳᱠᱞᱳᱨ ᱰᱤᱯᱟᱨᱴᱢᱮᱱᱴ PhDᱧ ᱠᱚᱨᱟᱣ ᱮᱫᱟ᱾ ᱴᱷᱤᱠ᱾